ᱨᱮ ᱞᱮᱴᱚ ᱤᱥᱤᱱ ᱦᱩᱭᱮᱱ ᱛᱟᱵᱚᱱᱟ᱾ ᱟᱨ ᱱᱤᱛᱚᱜ ᱫᱚ ᱱᱟᱦᱟᱜ ᱞᱮᱴᱚ ᱫᱚ ᱱᱟᱦᱟᱜ ᱞᱚᱞᱚ ᱞᱚᱞᱚ ᱜᱮᱠᱚ ᱡᱚᱢᱟ᱾ ᱟᱫᱚ ᱞᱩ ᱱᱟᱦᱟᱜ ᱪᱟᱹᱞᱩᱜᱼᱟ ᱱᱤᱛᱚᱜ ᱫᱚ᱾ ᱯᱷᱟᱭᱱᱟᱞᱤ ᱜᱟᱛᱮ ᱠᱚ, ᱡᱤᱞ ᱯᱩᱨᱟᱹ ᱤᱥᱤᱱ ᱦᱮᱡ ᱦᱩᱭ ᱟᱠᱟᱱ ᱛᱟᱵᱚᱱᱟ᱾ ᱯᱷᱟᱭᱱᱟᱞᱤ ᱜᱟᱛᱮ ᱠᱚ, ᱤᱥᱤᱱ ᱵᱟᱥᱟᱝ ᱯᱩᱨᱟᱹ ᱦᱩᱭ ᱪᱟᱵᱟᱭᱮᱱ ᱛᱟᱵᱚᱱᱟ᱾ ᱱᱤᱛᱚᱜ ᱫᱚ ᱡᱚᱢ ᱵᱚ ᱫᱩᱲᱩᱵ ᱟᱠᱟᱱᱟ᱾ ᱟᱨ ᱱᱚᱛᱮ ᱨᱮ ᱤᱧ ᱠᱷᱚᱱ ᱩᱱᱤ, ᱤᱧ ᱟᱭᱳ᱾ ᱥᱟᱱᱟᱢ ᱜᱟᱛᱮ ᱠᱚ ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢ ᱯᱮ ᱛᱟᱵᱚᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱛᱮᱦᱮᱧ ᱫᱚ ᱱᱟᱜ ᱦᱩᱭᱩᱜ ᱠᱟᱱ ᱛᱟᱵᱚᱱᱟ ᱪᱟᱹᱣᱰᱤ, ᱟᱨ ᱛᱮᱦᱮᱧ ᱠᱷᱚᱱ ᱜᱮ ᱱᱟᱜ ᱯᱚᱨᱚᱵᱽ ᱪᱟᱹᱞᱩᱭᱮᱱᱟ᱾ ᱟᱨ ᱥᱟᱱᱟᱢ ᱠᱚᱜᱮ ᱤᱧ ᱯᱟᱦᱴᱟ ᱠᱷᱚᱱ ᱥᱟᱹᱜᱩᱱ ᱥᱟᱠᱨᱟᱛ᱾ ᱟᱨ ᱛᱮᱦᱮᱧᱟᱜ ᱵᱷᱞᱚᱜ ᱫᱚ ᱱᱟᱜ ᱱᱤᱛ ᱨᱮᱱᱟᱜ ᱵᱚ ᱥᱴᱟᱨᱴ ᱮᱜᱼᱟ᱾ ᱟᱨ ᱛᱮᱦᱮᱧ ᱫᱚ ᱱᱟᱜ ᱠᱩᱠᱤᱝ ᱵᱷᱞᱚᱜ ᱵᱚ ᱵᱮᱱᱟᱣᱮᱜᱼᱟ᱾ ᱟᱨ ᱛᱮᱦᱮᱧ ᱴᱟᱭᱤᱢ ᱵᱟᱵᱚ ᱧᱟᱢ ᱞᱮᱜᱼᱟ ᱵᱷᱞᱚᱜ ᱵᱮᱱᱟᱣ ᱞᱟᱹᱜᱤᱫ, ᱚᱱᱟᱛᱮ ᱱᱤᱛᱚᱜ ᱱᱟᱜ ᱚᱲᱟᱜ ᱨᱮ ᱪᱚᱸᱫᱟ ᱵᱟᱥᱟᱝ ᱪᱟᱹᱞᱩ ᱟᱠᱟᱱᱟ᱾ ᱱᱚᱛᱮ ᱨᱮ ᱤᱧ ᱠᱷᱚᱱ ᱦᱩᱰᱤᱧ ᱛᱟᱠᱚ ᱠᱚ ᱪᱚᱸᱫᱟ ᱠᱚ ᱪᱷᱩᱴᱟᱹᱣ ᱟᱠᱟᱱᱟ, ᱤᱧ ᱦᱤᱞᱤ ᱛᱟᱠᱚ ᱠᱚ, ᱟᱨ ᱚᱱᱛᱮ ᱨᱮ ᱤᱧ ᱟᱭᱳ ᱤᱧ ᱵᱟᱵᱟ ᱠᱤᱱ ᱫᱩᱲᱩᱵ ᱟᱠᱟᱱᱟ᱾ ᱛᱚ ᱚᱱᱟᱜᱮ ᱦᱟᱸᱜ ᱤᱧ ᱫᱮᱠᱷᱟᱣ ᱟᱵᱚᱱᱟ ᱛᱮᱦᱮᱧ ᱪᱮᱫ ᱪᱮᱫ ᱟᱭᱴᱮᱢ ᱠᱚ ᱱᱟᱜ ᱟᱞᱮ ᱚᱲᱟᱜ ᱨᱮ ᱵᱮᱱᱟᱜ ᱠᱟᱱᱟ ᱟᱨ ᱪᱮᱫ ᱱᱟᱜ ᱥᱯᱮᱥᱟᱞ ᱪᱮᱫ ᱠᱚ ᱱᱟᱜ ᱵᱮᱱᱟᱜ ᱠᱟᱱᱟ, ᱚᱱᱟ ᱠᱚᱜᱮ ᱱᱟᱜ ᱛᱮᱦᱮᱧ ᱫᱚᱵᱚ ᱧᱮᱞᱟ᱾ ᱜᱟᱛᱮ ᱠᱚ, ᱱᱚᱣᱟ ᱫᱚ ᱱᱟᱜ ᱞᱮᱴᱚ ᱵᱚ ᱵᱮᱱᱟᱣᱮᱫᱼᱟ, ᱟᱨ ᱞᱮᱴᱚ ᱫᱚ ᱱᱟᱜ ᱥᱩᱠᱨᱤ ᱡᱤᱞ ᱵᱚ ᱞᱮᱴᱚᱭᱟ᱾ ᱟᱨ ᱥᱟᱠᱨᱟᱛ ᱨᱮᱢᱟ ᱱᱟᱜ ᱛᱮᱦᱮᱧ ᱢᱟ ᱱᱟᱜ ᱞᱮᱴᱚ ᱟᱨ ᱯᱤᱴᱷᱟᱹ, ᱯᱤᱴᱷᱟᱹ ᱫᱚ ᱜᱟᱯᱟ, ᱦᱮᱸ? ᱛᱮᱦᱮᱧ ᱫᱚ ᱞᱮᱴᱚ ᱠᱚᱠᱚ ᱡᱚᱢᱟ ᱱᱟᱜ, ᱟᱨ ᱡᱤᱞ ᱩᱛᱩ, ᱦᱟᱹᱠᱩ ᱩᱛᱩ ᱠᱚᱠᱚ ᱡᱚᱢᱟ ᱱᱟᱜ᱾ ᱟᱨ ᱱᱚᱣᱟ ᱞᱮᱴᱚ ᱫᱚ ᱱᱟᱜ ᱤᱧ ᱠᱷᱚᱱ ᱦᱩᱰᱤᱧ ᱱᱚᱰᱮ ᱵᱮᱱᱟᱣᱮᱫ ᱛᱟᱵᱚᱱᱟᱭ᱾ ᱟᱨ ᱢᱚᱥᱞᱟ ᱠᱚᱥᱟᱣ ᱪᱟᱹᱞᱩ ᱟᱠᱟᱱᱟ᱾ ᱟᱨ ᱦᱟᱹᱠᱩ ᱦᱚᱸᱠᱚ ᱡᱚᱢ ᱠᱚᱜᱮᱭᱟ᱾ ᱛᱮᱦᱮᱧ ᱫᱚ ᱦᱟᱹᱠᱩ ᱦᱚᱸᱵᱚ ᱯᱷᱨᱟᱭ, ᱢᱟᱱᱮ ᱦᱟᱹᱠᱩ ᱦᱚᱸᱵᱚ ᱩᱛᱩᱭᱮᱫ ᱠᱚᱣᱟ ᱱᱟᱜ, ᱦᱟᱹᱠᱩ ᱯᱷᱨᱟᱭ ᱠᱚ ᱪᱟᱹᱞᱩ ᱟᱠᱟᱱ ᱜᱮ ᱛᱟᱵᱚᱱᱟ᱾ ᱟᱨ ᱛᱤᱱᱟᱹᱜ ᱜᱟᱱ ᱫᱚ ᱱᱚᱰᱮ ᱵᱚ ᱯᱷᱨᱟᱭ ᱦᱩᱭ ᱟᱠᱟᱫ ᱠᱚᱣᱟ᱾ ᱟᱨ ᱱᱚᱰᱮ ᱫᱚ ᱱᱟᱜ ᱞᱮᱴᱚ ᱵᱚ ᱪᱚᱸᱫᱟ ᱟᱠᱟᱜᱼᱟ᱾ ᱞᱮᱴᱚ ᱱᱟᱜ ᱥᱩᱠᱨᱤ ᱡᱤᱞ ᱱᱟᱜ ᱵᱚ ᱞᱮᱴᱚᱭ ᱞᱟᱹᱜᱤᱫ᱾ ᱧᱮᱞ ᱛᱟᱵᱚᱱ ᱯᱮ, ᱟᱨ ᱫᱩᱥᱨᱟᱹ ᱫᱮᱠᱷᱟᱣ ᱢᱮ᱾ ᱥᱩᱠᱨᱤ ᱡᱤᱞ ᱞᱮᱴᱚ ᱱᱟᱜ ᱩᱱᱟᱹᱜ ᱰᱷᱮᱨ ᱫᱚ ᱱᱟᱜ ᱵᱟᱵᱚ ᱞᱮᱴᱚᱭᱟ, ᱟᱫᱷᱟ ᱵᱚ ᱞᱮᱴᱚᱭᱟ, ᱟᱫᱷᱟ ᱫᱚ ᱱᱟᱜ ᱵᱚ ᱩᱛᱩᱭᱟᱵᱚ᱾ ᱡᱤᱞ ᱱᱟᱜ ᱵᱚ ᱠᱷᱟᱸᱡᱚᱭᱮᱫᱼᱟ ᱞᱮᱴᱚ ᱞᱟᱹᱜᱤᱫ᱾ ᱡᱤᱞ ᱠᱷᱟᱸᱡᱚ ᱪᱟᱹᱞᱩ ᱟᱠᱟᱱ ᱛᱟᱵᱚᱱᱟ᱾ ᱟᱨ ᱯᱷᱟᱭᱱᱟᱞᱤ ᱜᱟᱛᱮ ᱠᱚ, ᱱᱚᱰᱮ ᱦᱟᱹᱠᱩ ᱩᱛᱩ ᱵᱚ ᱪᱚᱸᱫᱟᱭᱮᱫ ᱛᱟᱦᱮᱸᱫ, ᱦᱟᱹᱠᱩ ᱩᱛᱩ ᱦᱩᱭᱮᱱ ᱛᱟᱵᱚᱱᱟ, ᱯᱩᱨᱟᱹ ᱤᱥᱤᱱ ᱦᱩᱭᱮᱱᱟ᱾ ᱢᱟᱭᱟ ᱟᱬᱜᱚᱭ ᱢᱮ, ᱤᱧ ᱟᱭᱳ ᱟᱬᱜᱚᱭᱮᱫᱼᱟ᱾ ᱵᱟᱥ, ᱱᱚᱛᱮ ᱨᱮᱜᱮ ᱫᱚᱦᱚ ᱦᱟᱛᱟᱲ ᱢᱮ, ᱱᱚᱛᱮ ᱨᱮᱜᱮ᱾ ᱚᱱᱟ ᱫᱚ ᱞᱩ ᱩᱪᱟᱹᱲ ᱢᱮ ᱱᱟᱦᱟᱜ ᱢᱤᱫᱴᱟᱝ ᱵᱟᱹᱴᱤ ᱨᱮ, ᱵᱩᱡᱷᱟᱹᱣ᱾ ᱱᱚᱜᱼᱚ ᱱᱚᱣᱟ ᱨᱮ, ᱱᱚᱜᱼᱚ ᱱᱚᱣᱟ ᱨᱮ ᱜᱤᱛᱤᱞ ᱯᱷᱟᱨᱪᱟ ᱠᱟᱛᱮ᱾ ᱦᱚᱸ, ᱚᱱᱟ ᱵᱮᱥᱟᱜ ᱜᱮ ᱛᱮᱜᱮ ᱚᱱᱟ ᱞᱩ ᱩᱪᱟᱹᱲ ᱢᱮ᱾ ᱟᱨ ᱱᱚᱛᱮ ᱨᱮᱢᱟ ᱯᱮ ᱧᱮᱞ ᱫᱟᱲᱮᱭᱟᱜ ᱠᱟᱱ ᱛᱟᱵᱚᱱᱟ, ᱞᱮᱴᱚ ᱪᱟᱹᱞᱩ ᱟᱠᱟᱱᱟ, ᱫᱟᱜ ᱵᱚ ᱫᱩᱞ ᱠᱮᱜᱼᱟ᱾ ᱱᱤᱛᱚᱜ ᱚᱱᱟ ᱫᱟᱜ ᱦᱮᱰᱮᱡ ᱞᱮᱱᱠᱷᱟᱱ ᱦᱟᱸᱜ ᱦᱚᱞᱚᱝ ᱵᱚ ᱠᱷᱟᱸᱡᱟ, ᱛᱟᱨᱯᱚᱨᱮ ᱱᱟᱦᱟᱜ ᱵᱚ ᱟᱬᱜᱚᱭᱟ᱾ ᱟᱫᱚ ᱯᱷᱟᱭᱱᱟᱞᱤ ᱜᱟᱛᱮ ᱠᱚ, ᱱᱤᱛᱚᱜ ᱫᱚ ᱞᱮᱴᱚ ᱱᱚᱜᱼᱚ ᱱᱚᱝᱠᱟ ᱱᱟᱦᱟᱜ ᱵᱚ ᱪᱚᱸᱫᱟᱭᱮᱫᱼᱟ ᱵᱚ᱾ ᱦᱚᱞᱚᱝ ᱠᱤᱱ ᱮᱢᱮᱫᱼᱟ ᱢᱤᱫ ᱦᱚᱲ, ᱟᱨ ᱢᱤᱫ ᱦᱚᱲᱮ ᱜᱷᱟᱱᱴᱟᱭᱮᱫ ᱛᱟᱵᱚᱱᱟ᱾ ᱱᱚᱛᱮ ᱨᱮ ᱤᱧ ᱦᱤᱞᱤ ᱫᱚ ᱦᱚᱞᱚᱝ ᱮ ᱫᱩᱞᱮᱜᱼᱟ ᱟᱨ ᱤᱧ ᱠᱷᱚᱱ ᱦᱩᱰᱤᱧ ᱫᱚ ᱜᱷᱟᱱᱴᱟᱭᱮᱫ ᱛᱟᱵᱚᱱᱟ᱾ ᱤᱱᱟᱹ ᱯᱚᱨᱮ ᱱᱟᱦᱟᱜ ᱠᱤᱪᱷᱩ ᱜᱷᱟᱹᱲᱤᱡ ᱯᱚᱨᱮ ᱠᱷᱟᱱ ᱜᱮ ᱯᱷᱟᱭᱱᱟᱞ ᱞᱮᱴᱚ ᱱᱟᱦᱟᱜ ᱤᱥᱤᱱᱚᱜ ᱛᱟᱵᱚᱱᱟ᱾ ᱧᱮᱞ ᱛᱟᱵᱚᱱ ᱯᱮ ᱛᱤᱱᱟᱹᱜ ᱛᱟᱡᱟ ᱧᱮᱞᱚᱜ ᱠᱟᱱᱟ᱾ ᱟᱨ ᱱᱚᱰᱮ ᱫᱚ ᱱᱟᱦᱟᱜ ᱤᱭᱟᱹ ᱵᱚ ᱩᱛᱩᱭ ᱞᱟᱹᱜᱤᱫ, ᱵᱚᱭᱞᱟᱨ ᱡᱤᱞ ᱵᱚ ᱩᱛᱩᱭ ᱞᱟᱹᱜᱤᱫ ᱱᱟᱦᱟᱜ ᱤᱧ ᱟᱭᱳ ᱱᱚᱛᱮ ᱨᱮ ᱡᱳᱨᱥᱳᱨᱮ ᱪᱷᱩᱴᱟᱹᱣ ᱟᱠᱟᱱᱟ ᱦᱚᱸᱰᱟᱜ ᱠᱚ᱾ ᱟᱨ ᱱᱚᱰᱮ ᱢᱟᱯᱮ ᱧᱮᱞ ᱠᱮᱫ ᱛᱟᱵᱚᱱᱟ, ᱱᱚᱣᱟ ᱢᱟ ᱦᱟᱹᱠᱩ ᱩᱛᱩ ᱵᱚ ᱨᱮᱰᱤ ᱠᱮᱜᱼᱟ ᱵᱚ᱾ ᱟᱨ ᱱᱚᱜᱼᱚ ᱱᱟ ᱫᱚ ᱱᱟᱦᱟᱜ ᱵᱚᱭᱞᱟᱨ ᱡᱤᱞ ᱠᱟᱱᱟ ᱵᱟ, ᱱᱚᱜᱼᱚ ᱱᱟ ᱱᱟᱦᱟᱜ ᱵᱚ ᱩᱛᱩᱭᱟ᱾ ᱫᱟᱜ ᱫᱩᱞᱟᱜ ᱢᱮ ᱢᱟ᱾ ᱛᱟᱵᱚᱱ ᱯᱮ, ᱞᱮᱴᱚ ᱯᱩᱨᱟᱹ ᱨᱮᱰᱤ ᱦᱮᱡ ᱦᱩᱭᱮᱱᱟ, ᱱᱤᱛᱚᱜ ᱫᱚ ᱱᱟᱦᱟᱜ ᱵᱚ ᱟᱬᱜᱚᱭᱟ᱾ ᱟᱨ ᱱᱚᱛᱮ ᱨᱮᱦᱚᱸ ᱢᱚᱥᱞᱟ ᱯᱩᱨᱟᱹ ᱠᱚᱥᱟ ᱦᱮᱡ ᱦᱩᱭᱮᱱ ᱛᱟᱵᱚᱱᱟ ᱱᱟᱦᱟᱜ᱾ ᱵᱤᱥᱱᱩ ᱦᱮᱡ ᱮᱱ ᱛᱟᱵᱚᱱᱟ ᱟᱨ ᱱᱩᱭ ᱫᱚ ᱱᱚᱰᱮ ᱥᱮᱸᱜᱮᱞ ᱡᱩᱞᱮ ᱪᱷᱩᱴᱟᱹᱣ ᱟᱠᱟᱱᱟ᱾ ᱱᱚᱛᱮ ᱨᱮ ᱩᱛᱩ ᱞᱤᱧ ᱪᱚᱸᱫᱟ ᱟᱠᱟᱜᱼᱟ᱾ ᱢᱟ ᱵᱟᱯᱟ, ᱤᱥᱠᱩᱨ ᱵᱟᱲᱟ ᱡᱚᱜᱟᱜ ᱢᱮ ᱠᱟᱹᱴᱤᱡ᱾ ᱦᱳᱭ, ᱦᱳᱭ, ᱵᱟᱥ, ᱵᱟᱥ, ᱤᱱᱟᱹᱜᱮ, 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 ᱤᱱᱟᱹᱜᱮ᱾ ᱟᱨ ᱱᱚᱛᱮ ᱨᱮ ᱱᱤᱛᱚᱜ ᱞᱮᱴᱚ ᱦᱟᱹᱴᱤᱧ ᱪᱟᱹᱞᱩᱜ ᱛᱟᱵᱚᱱᱟ ᱱᱟᱦᱟᱜ᱾ ᱦᱟᱱᱟ ᱱᱟ ᱠᱚᱨᱮ ᱯᱷᱩᱲᱩᱜ ᱠᱚ ᱦᱮᱡ ᱮᱱᱟ, ᱩᱱᱠᱩ ᱯᱷᱩᱲᱩᱜ᱾ ᱦᱳᱭ, ᱢᱚᱥᱞᱟ ᱠᱚ ᱞᱟᱹᱭ ᱡᱚᱜ ᱛᱟᱞᱟᱝ ᱢᱮ, ᱪᱮᱫ ᱪᱮᱫ ᱢᱚᱥᱞᱟ ᱢᱮᱱᱟᱜᱼᱟ? ᱢᱟ ᱞᱟᱹᱭ ᱡᱚᱜ᱾ ᱜᱩᱸᱰᱟᱹ ᱢᱚᱥᱞᱟ᱾ ᱚᱱᱟ ᱫᱚ ᱵᱟᱠᱚ ᱞᱮᱵᱮᱨᱟ, ᱵᱤᱱᱴᱷᱤ ᱵᱟᱠᱚ ᱞᱮᱵᱮᱨᱟ᱾ ᱜᱩᱸᱰᱟᱹ ᱢᱚᱥᱞᱟ, ᱜᱩᱸᱰᱟᱹ ᱢᱚᱥᱞᱟ, ᱜᱩᱸᱰᱟᱹ ᱢᱚᱥᱞᱟ, ᱢᱟᱹᱨᱤᱪ ᱢᱚᱥᱞᱟ᱾ ᱚ, ᱢᱟᱹᱨᱤᱪ ᱢᱚᱥᱞᱟ᱾ ᱛᱤᱱᱟᱹᱜ ᱮᱢ ᱡᱚᱢᱟ? ᱛᱤᱱᱟᱹᱜ ᱮᱢ ᱡᱚᱢᱟ ᱟᱢ? ᱟᱢ ᱥᱮᱫ ᱜᱮᱭᱟ, ᱛᱤᱱᱟᱹᱜ? ᱦᱳᱭ, ᱛᱤᱱᱟᱹᱜ ᱮᱢ ᱡᱚᱢᱟ ᱟᱢ? ᱡᱤᱞᱮᱢ ᱡᱚᱢᱟ ᱥᱮ ᱦᱟᱹᱠᱩᱢ ᱡᱚᱢᱟ ᱥᱮ ᱞᱮᱴᱚᱢ ᱡᱚᱢᱟ? ᱥᱮ ᱠᱷᱟᱹᱡᱟᱹᱲᱤᱢ ᱡᱚᱢᱟ ᱥᱮ ᱫᱟᱠᱟᱢ ᱡᱚᱢᱟ? ᱠᱷᱟᱹᱡᱟᱹᱲᱤ᱾ ᱠᱷᱟᱹᱡᱟᱹᱲᱤᱢ ᱡᱚᱢᱟ᱾ ᱟᱪᱪᱷᱟ, ᱴᱷᱤᱠ ᱜᱮᱭᱟ᱾ ᱠᱷᱟᱹᱡᱟᱹᱲᱤ ᱱᱟᱦᱟᱜ ᱚᱸᱰᱮ ᱢᱟᱭ ᱥᱤᱯᱤᱭᱮᱜᱼᱟ, ᱦᱮᱸ? ᱥᱟᱱᱟᱢ ᱠᱚ ᱥᱟᱹᱜᱩᱱ ᱥᱟᱠᱨᱟᱛ᱾ ᱱᱚᱱᱛᱮ ᱨᱮᱫᱚ ᱠᱷᱟᱹᱡᱟᱹᱲᱤ ᱥᱤᱯᱤ ᱱᱟᱦᱟᱜ ᱡᱳᱨᱥᱳᱨ ᱤᱧ ᱦᱤᱞᱤ ᱪᱷᱩᱴᱟᱹᱣ ᱟᱠᱟᱱ ᱛᱟᱵᱚᱱᱟᱭ ᱟᱨ ᱢᱤᱫᱴᱮᱱ ᱵᱟᱹᱞᱴᱤ ᱨᱮ ᱥᱤᱯᱤᱭᱮᱜᱼᱟᱭ᱾ ᱟᱨ ᱚᱸᱰᱮ ᱛᱟᱵᱚ ᱜᱩᱲ᱾ ᱟᱨ ᱱᱚᱰᱮ ᱱᱟᱦᱟᱜ ᱤᱧ ᱠᱷᱚᱱ ᱩᱱᱤ ᱞᱮᱴᱚᱭ ᱞᱩᱭ ᱞᱟᱹᱜᱤᱫ᱾ ᱢᱟ ᱞᱟᱹᱭ ᱢᱮ᱾ ᱞᱩ ᱱᱟᱦᱟᱜ ᱡᱳᱨᱥᱳᱨᱮ ᱪᱷᱩᱴᱟᱹᱣᱮᱱ ᱛᱟᱵᱚᱱᱟ ᱤᱧ ᱠᱷᱚᱱ ᱦᱩᱰᱤᱧ᱾ ᱛᱚᱵᱮ ᱱᱚᱰᱮ ᱟᱵᱚᱣᱟᱜ ᱵᱚᱭᱞᱟᱨ ᱡᱤᱞ ᱩᱛᱩ ᱦᱚᱸ ᱤᱥᱤᱱᱮᱱ ᱛᱟᱵᱚᱱᱟ, ᱱᱤᱛᱚᱜ ᱵᱚ ᱟᱬᱜᱚ ᱠᱮᱜᱼᱟ ᱵᱚ᱾ ᱢᱟ ᱟᱬᱜᱚᱭ ᱢᱮ, ᱤᱧ ᱟᱭᱳ ᱱᱟᱦᱟᱜ ᱟᱬᱜᱚᱭᱮᱜᱼᱟ᱾ ᱟᱨ ᱱᱚᱛᱮ ᱨᱮ ᱞᱮᱴᱚ ᱠᱚᱦᱚᱸ ᱠᱚ ᱞᱩ ᱨᱮᱰᱤ ᱪᱟᱵᱟ ᱠᱮᱫ ᱛᱟᱵᱚᱱᱟ᱾ ᱯᱩᱨᱟᱹ ᱧᱮᱞ ᱛᱟᱵᱚᱱ ᱯᱮ ᱛᱤᱱᱟᱹᱜ ᱛᱟᱡᱟ ᱧᱮᱞᱚᱜ ᱠᱟᱱᱟ᱾ ᱟᱨ ᱱᱚᱛᱮ ᱨᱮ ᱠᱷᱟᱹᱡᱟᱹᱲᱤ ᱦᱚᱸᱠᱚ ᱥᱤᱯᱤ ᱦᱩᱭ ᱠᱮᱫ ᱛᱟᱵᱚᱱᱟ᱾ ᱟᱨ ᱱᱚᱛᱮ ᱨᱮ ᱱᱩᱭ ᱫᱚ ᱡᱚᱢᱮ ᱪᱷᱩᱴᱟᱹᱣᱮᱱ ᱛᱟᱞᱮᱭᱟ᱾ ᱦᱟᱭ ᱡᱚᱜ ᱢᱮ ᱠᱟᱹᱴᱤᱡ᱾ ᱢᱟ᱾ ᱟᱨ ᱱᱤᱛᱚᱜ ᱦᱚᱸ ᱱᱚᱰᱮ ᱡᱚᱢ ᱞᱮ ᱪᱷᱩᱴᱟᱹᱣ, ᱤᱧ ᱫᱟᱫᱟᱭ ᱫᱩᱲᱩᱵ ᱮᱱᱟ, ᱚᱱᱛᱮ ᱨᱮ ᱤᱧ ᱵᱟᱵᱟ ᱱᱟᱦᱟᱜ ᱟᱹᱨᱩᱵ ᱦᱤᱡᱩᱜ ᱠᱟᱱᱟ, ᱛᱟᱨᱯᱚᱨᱮ ᱟᱵᱚ ᱦᱚᱸ ᱚᱱᱛᱮ ᱨᱮᱵᱚ ᱫᱩᱲᱩᱵ ᱡᱚᱜᱚᱜᱼᱟ᱾ ᱯᱷᱟᱭᱱᱟᱞᱤ ᱱᱚᱰᱮ ᱡᱚᱛᱚ ᱟᱞᱮ, ᱢᱟᱱᱮ ᱯᱷᱮᱢᱮᱞᱤ ᱢᱮᱢᱵᱟᱨ ᱡᱚᱛᱚ ᱠᱚ ᱫᱩᱲᱩᱵ ᱪᱟᱵᱟᱭᱮᱱᱟ᱾ ᱱᱚᱛᱮ ᱨᱮ ᱤᱧ ᱫᱟᱫᱟ, ᱤᱧ ᱦᱤᱞᱤ ᱟᱨ ᱯᱩᱛᱨᱟ ᱛᱤᱧ ᱠᱚ ᱫᱩᱲᱩᱵ ᱮᱱᱟ᱾ ᱱᱚᱛᱮ ᱨᱮ ᱤᱧ ᱠᱷᱚᱱ ᱦᱩᱰᱤᱧ, ᱱᱚᱛᱮ ᱨᱮ ᱤᱧ ᱵᱟᱵᱟ, ᱟᱨ ᱱᱚᱛᱮ ᱨᱮ ᱤᱧ ᱟᱭᱳ᱾ ᱫᱩᱲᱩᱵ ᱮᱱᱟ ᱠᱚ ᱟᱨ ᱡᱚᱢ ᱱᱟᱦᱟᱜ ᱞᱮᱴᱚ ᱡᱚᱢ ᱪᱟᱹᱞᱩ ᱟᱠᱟᱱᱟ ᱟᱨ ᱠᱷᱟᱹᱡᱟᱹᱲᱤ ᱥᱤᱯᱤ ᱡᱚᱢ ᱪᱟᱹᱞᱩ ᱟᱠᱟᱱᱟ᱾ ᱱᱚᱣᱟ ᱠᱚ ᱡᱚᱢ ᱵᱟᱲᱟ ᱞᱮᱠᱷᱟᱱ ᱱᱟᱦᱟᱜ ᱩᱛᱩ ᱵᱚ ᱪᱚᱸᱫᱟᱭᱟ, ᱡᱤᱞ ᱩᱛᱩ᱾ ᱟᱨ ᱞᱮᱴᱚ ᱢᱮᱱᱟᱜ ᱜᱮᱭᱟ, ᱵᱟᱵᱚ ᱪᱟᱵᱟ ᱟᱠᱟᱜᱼᱟ, ᱟᱨᱦᱚᱸ ᱥᱟᱨᱮᱡ ᱟᱠᱟᱱ ᱜᱮᱭᱟ᱾ ᱱᱚᱣᱟ ᱱᱟᱦᱟᱜ ᱵᱚ ᱚᱴᱟᱝ ᱜᱚᱫ ᱠᱟᱜᱼᱟ ᱵᱚ ᱛᱮᱦᱮᱧ ᱫᱚ᱾ ᱱᱚᱣᱟ ᱫᱚ ᱟᱵᱚᱣᱟᱜ ᱵᱷᱟᱜᱽ, ᱧᱮᱞ ᱛᱟᱵᱚᱱ ᱯᱮ᱾ ᱜᱟᱛᱮ ᱠᱚ, ᱡᱚᱢ ᱠᱷᱟᱹᱡᱟᱹᱲᱤ ᱟᱨ ᱞᱮᱴᱚ ᱠᱚ ᱡᱚᱢ ᱦᱩᱭ ᱜᱚᱫ ᱠᱮᱫ ᱛᱮᱵᱚᱱ ᱱᱤᱛᱚᱜ ᱫᱚ ᱫᱩᱥᱨᱟᱹ ᱩᱛᱩ ᱵᱚ ᱪᱚᱸᱫᱟᱭᱟ ᱱᱟᱦᱟᱜ, ᱡᱤᱞ ᱩᱛᱩ᱾ ᱱᱚᱛᱮ ᱨᱮ ᱤᱧ ᱠᱷᱚᱱ ᱦᱩᱰᱤᱧ ᱡᱤᱞ ᱩᱛᱩ ᱪᱚᱸᱫᱟᱭᱟ ᱟᱨ ᱱᱚᱛᱮ ᱨᱮ ᱟᱵᱚ ᱠᱟᱹᱴᱤᱡ ᱯᱟᱢᱯᱚᱲ ᱵᱚ ᱪᱷᱟᱠᱟᱣ ᱧᱚᱜᱮᱜᱼᱟ ᱵᱚ, ᱧᱮᱞ ᱛᱟᱵᱚᱱ ᱯᱮ᱾ ᱪᱮᱫ ᱠᱟᱱᱟ? ᱪᱮᱫ ᱜᱩᱸᱰᱟᱹ? ᱢᱤᱴ ᱢᱚᱥᱞᱟ᱾ ᱟᱨ ᱪᱮᱫ ᱠᱟᱱᱟ ᱚᱱᱟ ᱫᱚ? ᱪᱤᱠᱮᱱ᱾ ᱛᱟᱨᱯᱚᱨᱮ ᱜᱚᱨᱚᱢ ᱢᱚᱥᱞᱟ᱾ ᱵᱟᱥ᱾ ᱚᱱᱟ ᱫᱚ ᱢᱟᱹᱨᱤᱪ ᱜᱩᱸᱰᱟᱹ᱾ ᱢᱚᱥᱞᱟ ᱠᱚ ᱡᱚᱛᱚ ᱦᱩᱭᱮᱱ ᱛᱟᱵᱚᱱᱟ᱾ ᱵᱤᱞᱟᱹᱛᱤ ᱵᱟᱨᱭᱟ ᱜᱟᱱ ᱜᱮᱫᱟᱜ᱾ ᱵᱤᱞᱟᱹᱛᱤ ᱵᱟᱨᱭᱟ ᱯᱮᱭᱟ ᱜᱟᱱ ᱵᱚᱱ ᱢᱮᱥᱟ ᱡᱚᱜᱟᱜ ᱠᱟᱱᱟ᱾ ᱧᱮᱞ ᱜᱟᱛᱮ ᱠᱚ, ᱱᱤᱛᱚᱜ ᱫᱚ ᱡᱤᱞ ᱵᱚ ᱠᱷᱟᱸᱡᱚᱭᱮᱫᱼᱟ᱾ ᱠᱷᱟᱸᱡᱚ᱾ ᱵᱟᱥ᱾ ᱫᱮ, ᱦᱮᱨ ᱩᱠᱟᱹᱜ ᱛᱟᱞᱟᱝ᱾ ᱵᱟᱝ ᱦᱩᱭ ᱞᱮᱱᱟ ᱥᱮ ᱦᱩᱭᱩᱜᱼᱟ? ᱦᱩᱭᱱᱟ᱾ ᱯᱷᱟᱭᱱᱟᱞᱤ ᱜᱟᱛᱮ ᱠᱚ, ᱡᱤᱞ ᱯᱩᱨᱟᱹ ᱤᱥᱤᱱ ᱦᱮᱡ ᱦᱩᱭ ᱟᱠᱟᱱ ᱛᱟᱵᱚᱱᱟ ᱟᱨ ᱯᱩᱨᱟᱹ ᱦᱮᱰᱮᱡᱚᱜ ᱠᱟᱱᱟ᱾ ᱧᱮᱞ ᱛᱟᱵᱚᱱ ᱯᱮ ᱛᱤᱱᱟᱹᱝ ᱠᱚᱰᱟ ᱧᱮᱞᱚᱜ ᱠᱟᱱᱟ᱾ ᱟᱬᱜᱚᱭᱟᱵᱚᱱ ᱦᱟᱸᱜ ᱟᱨ ᱠᱤᱪᱷᱩ ᱥᱚᱢᱚᱭ ᱯᱚᱨᱮ᱾ ᱯᱷᱟᱭᱱᱟᱞᱤ ᱜᱮ ᱜᱟᱛᱮ ᱯᱩᱨᱟᱹ ᱤᱥᱤᱱᱮᱱ ᱛᱟᱵᱚᱱᱟ, ᱱᱤᱛᱚᱜ ᱫᱚ ᱟᱬᱜᱚ ᱠᱮᱜᱼᱟ ᱱᱟᱦᱟᱜ᱾ ᱟᱨ ᱧᱮᱞ ᱛᱟᱵᱚᱱ ᱯᱮ, ᱚᱱᱠᱟ ᱡᱟᱹᱥᱛᱤ ᱵᱟᱵᱚ ᱨᱟᱥᱮ ᱞᱮᱜᱼᱟ, ᱠᱟᱹᱴᱤᱡ ᱠᱟᱹᱴᱤᱡ ᱵᱚ ᱨᱟᱥᱮ ᱟᱠᱟᱜᱼᱟ᱾ ᱯᱩᱨᱟᱹ ᱵᱟᱜᱚ, ᱠᱚᱨᱟ ᱵᱟᱜᱚ ᱵᱚ ᱫᱚᱦᱚ ᱟᱠᱟᱜᱼᱟ᱾ ᱨᱟᱥᱮ ᱢᱮᱱᱟᱜᱼᱟ, ᱯᱩᱨᱟᱹ ᱥᱮᱵᱮᱡ ᱥᱮᱵᱮᱡ ᱢᱮᱱᱟᱜᱼᱟ᱾ ᱦᱮᱸ, ᱤᱱᱟᱹᱜ ᱠᱷᱟᱱ ᱜᱮ, ᱤᱱᱟᱹᱜ ᱠᱷᱟᱱ ᱜᱮ᱾ ᱜᱷᱟᱱᱴᱟ ᱵᱟᱲᱟ ᱡᱟᱜᱟᱜ ᱢᱟ ᱵᱟᱥ᱾ ᱜᱟᱛᱮ ᱠᱚ, ᱤᱥᱤᱱ ᱵᱟᱥᱟᱝ ᱯᱩᱨᱟᱹ ᱦᱩᱭ ᱪᱟᱵᱟᱭᱮᱱ ᱛᱟᱵᱚᱱᱟ᱾ ᱱᱤᱛᱚᱜ ᱫᱚ ᱡᱚᱢ ᱵᱚ ᱫᱩᱲᱩᱵ ᱟᱠᱟᱱᱟ᱾ ᱟᱨ ᱱᱚᱛᱮ ᱨᱮ ᱤᱧ ᱠᱷᱚᱱ ᱩᱱᱤ, ᱤᱧ ᱟᱭᱳ, ᱟᱨ ᱦᱟᱱᱛᱮ ᱨᱮ ᱤᱧ ᱦᱤᱞᱤ, ᱤᱧ ᱫᱟᱫᱟ, ᱤᱧ ᱵᱟᱵᱟ ᱫᱩᱲᱩᱵ ᱟᱠᱟᱱᱟᱞᱮ᱾ ᱟᱨ ᱦᱟᱱᱛᱮ ᱨᱮᱵᱚ ᱡᱚᱢ ᱞᱮᱜᱮ, ᱫᱮᱞᱟ ᱵᱚ ᱡᱚᱢ ᱞᱮᱜᱮ ᱵᱚ᱾ ᱟᱫᱚ ᱱᱚᱜᱼᱚᱭ ᱛᱟᱵᱚ᱾ ᱯᱷᱟᱭᱱᱟᱞᱤ ᱜᱟᱛᱮ ᱠᱚ, ᱫᱟᱠᱟ ᱠᱚᱵᱚ ᱡᱚᱢ ᱦᱩᱭ ᱠᱮᱜᱼᱟ᱾ ᱟᱨ ᱫᱟᱠᱟ ᱠᱚ ᱡᱚᱢ ᱦᱩᱭ ᱠᱟᱛᱮ ᱛᱮᱦᱮᱧᱟᱜ ᱯᱟᱛᱲᱟ ᱠᱚᱫᱚ ᱵᱟᱠᱚ ᱪᱟᱯᱟᱫ ᱜᱤᱰᱤ ᱠᱟᱜᱼᱟ, ᱱᱚᱝᱠᱟ ᱠᱚ ᱫᱚᱦᱚ ᱠᱟᱜᱼᱟ᱾ ᱱᱚᱜᱼᱚ ᱱᱚᱝᱠᱟ ᱞᱟᱭᱤᱱ ᱛᱮᱠᱚ ᱫᱚᱦᱚ ᱠᱟᱜᱼᱟ ᱛᱮᱦᱮᱧᱟᱜ ᱯᱟᱛᱲᱟ ᱠᱚ, ᱯᱷᱩᱲᱩᱜ ᱠᱚᱫᱚ᱾ ᱱᱚᱝᱠᱟ ᱫᱚᱦᱚ ᱨᱮᱭᱟᱜ ᱫᱚ ᱦᱟᱲᱟᱢ ᱠᱚ, ᱥᱮᱫᱟᱭ ᱦᱟᱲᱟᱢ ᱠᱚᱠᱚ ᱞᱟᱹᱭᱟ ᱠᱤ ᱫᱷᱤᱱᱟᱹᱝ ᱟᱹᱭᱩᱵ ᱱᱟᱦᱟᱜ ᱥᱟᱠᱨᱟᱛ ᱵᱩᱲᱦᱤ ᱦᱤᱡᱩᱜᱼᱟᱭ ᱟᱨ ᱱᱟᱦᱟᱜ ᱦᱤᱥᱟᱹᱵ ᱵᱚᱱᱟ ᱱᱚᱣᱟ ᱚᱲᱟᱜ ᱨᱮ ᱛᱤᱱᱟᱹᱝ ᱦᱚᱲᱟ ᱠᱚ᱾ ᱚᱱᱟᱛᱮ ᱱᱚᱝᱠᱟ ᱞᱟᱭᱤᱱ ᱛᱮ ᱛᱮᱦᱮᱧ ᱫᱚ ᱛᱷᱟᱨ ᱛᱷᱟᱨ ᱠᱚ ᱫᱚᱦᱚ ᱠᱟᱜᱼᱟ ᱠᱚ᱾ ᱛᱚ ᱟᱵᱚ ᱦᱚᱸ ᱱᱚᱝᱠᱟ ᱠᱚ ᱫᱚᱦᱚ ᱟᱠᱟᱫ ᱛᱟᱵᱚᱱᱟ᱾ ᱟᱨ ᱧᱮᱞ ᱠᱮᱫ ᱛᱟᱵᱚᱱᱟ ᱯᱮ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱯᱚᱥᱚᱸᱫ ᱟᱠᱟᱱ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱠᱟᱹᱴᱤᱡ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ᱾